ᱟᱹᱞᱤᱧ ᱢᱟ ᱱᱟᱦᱟᱜ ᱳᱰᱤᱥᱟ ᱠᱚᱲᱟ ᱠᱟᱱᱟ ᱱᱟᱦᱟᱜ ᱞᱤᱧ᱾ ᱟᱨ ᱱᱤᱛᱚᱜ ᱪᱟᱭᱵᱟᱥᱟ ᱱᱟᱦᱟᱜ ᱢᱮᱱᱟᱜ, ᱡᱷᱟᱲᱠᱷᱚᱸᱰ ᱫᱤᱥᱚᱢ ᱨᱮ ᱢᱮᱱᱟᱜ ᱞᱤᱧᱟ ᱱᱤᱛᱚᱜ ᱢᱟ᱾ ᱥᱟᱱᱟᱢ ᱠᱚᱜᱮ ᱡᱚᱦᱟᱨ᱾ ᱟᱨ ᱛᱮᱦᱮᱧᱟᱜ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱤᱧ ᱫᱚ ᱱᱟᱦᱟᱜ ᱢᱤᱱᱟᱹᱧᱟ ᱱᱤᱛᱚᱜ ᱫᱚ ᱪᱟᱭᱵᱟᱥᱟ ᱨᱮ ᱢᱤᱱᱟᱹᱧᱟ᱾ ᱟᱨ ᱪᱟᱭᱵᱟᱥᱟ ᱨᱮᱫᱚ ᱱᱟᱦᱟᱜ ᱱᱚᱰᱮ ᱫᱟᱫᱟ ᱦᱚᱲ ᱴᱷᱮᱱ ᱢᱤᱱᱟᱹᱧᱟ ᱱᱟᱦᱟᱜ, ᱠᱤᱝ ᱯᱷᱤᱥᱚᱨ ᱢᱮᱱᱮᱡᱟᱨ ᱫᱟᱫᱟ ᱦᱚᱲ ᱴᱷᱮᱱ ᱢᱤᱱᱟᱹᱧᱟ᱾ ᱟᱨ ᱵᱚᱞ ᱮᱱᱮᱡ ᱱᱟᱦᱟᱜ ᱞᱮ ᱥᱮᱱ ᱞᱮᱱᱟ ᱥᱩᱱᱫᱚᱨᱜᱚᱲ ᱰᱤᱥᱴᱨᱤᱠᱴ, ᱡᱟᱦᱟᱸ 25 ᱛᱟᱹᱨᱤᱠᱷ ᱱᱟᱦᱟᱜ ᱞᱮ ᱥᱮᱱ ᱞᱮᱱᱟ ᱠᱟᱯᱟᱱᱰᱚ᱾ ᱟᱨ ᱮᱱᱠᱷᱟᱱ 25 ᱛᱟᱹᱨᱤᱠᱷ ᱫᱟᱲᱮ ᱠᱟᱛᱮᱫ ᱢᱟ ᱱᱟᱦᱟᱜ 27 ᱛᱟᱹᱨᱤᱠᱷ ᱯᱷᱟᱭᱱᱮᱞ ᱛᱟᱦᱮᱸ ᱞᱮᱱᱟ ᱪᱮ, ᱮᱱᱠᱷᱟᱱ 27 ᱛᱟᱹᱨᱤᱠᱷ ᱞᱮ ᱥᱮᱱ ᱞᱮᱱᱟ, ᱮᱱᱠᱷᱟᱱ 27 ᱛᱟᱹᱨᱤᱠᱷ ᱫᱚ ᱱᱟᱦᱟᱜ ᱥᱮᱢᱤ ᱯᱷᱟᱭᱱᱮᱞ ᱞᱮ ᱦᱮᱨᱟᱭᱮᱱᱟ᱾ ᱟᱨ ᱵᱟᱹᱧ ᱞᱟᱹᱭ ᱫᱟᱲᱮᱭᱟᱜ ᱯᱮᱭᱟ ᱱᱟᱦᱟᱜ, ᱛᱮᱦᱮᱧ ᱩᱛᱟᱹᱨᱤᱧ ᱞᱟᱹᱭ ᱟᱯᱮ ᱠᱟᱱᱟ ᱤᱧ ᱦᱚᱸ ᱱᱟᱦᱟᱜ᱾ ᱟᱨ ᱚᱸᱰᱮ ᱯᱟᱣᱟᱨ ᱵᱮᱝᱠ ᱦᱚᱸ ᱵᱟᱹᱧ ᱤᱫᱤ ᱛᱚᱨᱟ ᱞᱟᱜᱼᱟ ᱪᱮ, ᱢᱳᱵᱟᱭᱤᱞ ᱨᱮ ᱵᱮᱴᱨᱤ ᱦᱚᱸ ᱵᱮᱥ ᱴᱷᱤᱠ ᱛᱤᱧ ᱵᱟᱭ ᱛᱟᱦᱮᱸ ᱞᱮᱱᱟ, ᱟᱨ ᱮᱱᱛᱮ ᱱᱮᱴᱣᱟᱨᱠ ᱦᱚᱸ ᱵᱮᱥ ᱴᱷᱤᱠ ᱵᱟᱭ ᱧᱟᱢᱮᱫ ᱛᱟᱦᱮᱸᱫ᱾ ᱮᱱᱠᱷᱟᱱ ᱚᱱᱟ ᱦᱤᱥᱟᱹᱵ ᱛᱮ ᱵᱷᱤᱰᱤᱭᱳ ᱠᱚᱦᱚᱸ ᱵᱟᱹᱧ ᱵᱮᱱᱟᱣ ᱜᱚᱫ ᱫᱟᱲᱮᱭᱟᱫᱟ᱾ ᱟᱫᱚ ᱛᱮᱦᱮᱧ ᱱᱟᱦᱟᱜ ᱚᱱᱟ ᱦᱤᱥᱟᱹᱵ ᱛᱤᱧ ᱞᱟᱹᱭ ᱟᱯᱮ ᱠᱟᱱᱟ᱾ ᱟᱫᱚ ᱚᱸᱰᱮ ᱫᱚ ᱱᱟᱦᱟᱜ ᱠᱟᱯᱟᱱᱰᱚ ᱫᱚ ᱱᱟᱦᱟᱜ ᱥᱮᱢᱤ ᱯᱷᱟᱭᱱᱮᱞ ᱞᱮ ᱦᱮᱨᱟᱭᱮᱱᱟ, ᱟᱨ ᱯᱮᱱᱟᱞᱴᱤ ᱛᱮ ᱱᱟᱦᱟᱜ ᱞᱮ ᱦᱮᱨᱟᱭᱮᱱᱟ᱾ ᱟᱨ ᱢᱟᱱᱮ ᱧᱤᱫᱟᱹ ᱦᱚᱸᱞᱮ ᱩᱸᱫᱷᱤ ᱞᱮᱱᱟ ᱛᱟᱦᱮᱸᱫ, ᱧᱤᱫᱟᱹ ᱦᱚᱸ ᱵᱮᱥ ᱴᱷᱤᱠ ᱡᱟᱹᱯᱤᱫ ᱵᱟᱝᱟ᱾ ᱟᱨ ᱚᱸᱰᱮ ᱥᱮᱱ ᱠᱟᱛᱮᱫ ᱦᱚᱸ ᱮᱱᱮᱡ ᱫᱚ ᱩᱸᱫᱷᱤ ᱛᱮ ᱱᱟᱦᱟᱜ ᱛᱤᱱᱟᱹᱜ ᱵᱮᱥᱮᱢ ᱠᱷᱮᱞᱟ, ᱮᱱᱠᱷᱟᱱ ᱩᱱᱟᱹᱜ ᱵᱮᱥ ᱦᱚᱸ ᱵᱟᱝ ᱠᱷᱮᱞ ᱦᱩᱭ ᱫᱟᱲᱮᱭᱟᱫᱼᱟ᱾ ᱟᱨ ᱵᱚᱰᱤ ᱠᱚᱦᱚᱸ ᱚᱱᱠᱟ ᱵᱟᱭ ᱥᱮᱱᱚᱜ ᱠᱟᱱᱟ ᱛᱟᱦᱮᱸᱫ, ᱵᱟᱭ ᱮᱞᱟᱜ ᱠᱟᱱᱟ ᱛᱟᱦᱮᱸᱫ ᱵᱚᱰᱤ ᱠᱚᱦᱚᱸ᱾ ᱟᱹᱰᱤ ᱞᱟᱸᱜᱟ ᱞᱟᱸᱜᱟ ᱜᱤᱧ ᱮᱱᱮᱡ ᱠᱟᱱᱟ ᱛᱟᱦᱮᱸᱫ, ᱵᱮᱥ ᱦᱚᱸ ᱵᱟᱹᱧ ᱠᱷᱮᱞ ᱫᱟᱲᱮᱭᱟᱫᱼᱟ ᱠᱟᱯᱟᱱᱰᱟ ᱨᱮᱫᱚ᱾ ᱟᱨ ᱦᱮᱨᱟᱭᱮᱱᱟᱞᱮ, ᱯᱮᱱᱟᱞᱴᱤ ᱛᱮᱞᱮ ᱦᱮᱨᱟᱭᱮᱱᱟ ᱥᱮᱢᱤ ᱯᱷᱟᱭᱱᱮᱞ ᱨᱮ᱾ ᱟᱨ ᱮᱱᱠᱷᱟᱱ ᱚᱸᱰᱮ ᱦᱮᱨᱟᱣ ᱠᱟᱛᱮᱫ ᱱᱟᱦᱟᱜ ᱟᱹᱰᱤ ᱥᱟᱺᱜᱤᱧ ᱜᱮᱭᱟ ᱪᱮ, ᱮᱱᱠᱷᱟᱱ ᱫᱚ ᱟᱨ ᱡᱚᱛᱚ ᱡᱷᱟᱲᱠᱷᱚᱸᱰ ᱥᱮᱫ ᱨᱮᱱ ᱠᱚᱲᱟ ᱜᱮᱠᱚ ᱛᱟᱦᱮᱸ ᱞᱮᱱᱟ᱾ ᱮᱱᱠᱷᱟᱱ ᱱᱚᱝᱠᱟ ᱪᱟᱭᱵᱟᱥᱟ ᱥᱮᱫ ᱞᱮᱠᱟ ᱛᱮᱞᱮ ᱦᱮᱡ ᱮᱱᱟ, ᱟᱨ ᱱᱚᱸᱰᱮ ᱪᱟᱭᱵᱟᱥᱟ ᱥᱮᱴᱮᱨ ᱠᱟᱛᱮᱫ ᱧᱤᱫᱟᱹ 12ᱴᱟ ᱥᱟᱰᱮᱭᱮᱱᱟ᱾ 12ᱴᱟ ᱥᱟᱰᱮᱭᱮᱱ ᱠᱷᱟᱱ ᱱᱩᱭ ᱫᱟᱫᱟ ᱦᱚᱲ ᱴᱷᱮᱱ ᱜᱮ ᱵᱟᱥᱟ ᱦᱩᱭᱱᱟ, ᱤᱧ ᱟᱨ ᱜᱳᱨᱟᱪᱟᱸᱫᱽ ᱫᱟ ᱱᱟᱦᱟᱜ ᱞᱤᱧ ᱵᱟᱥᱟ ᱟᱠᱟᱱᱟ᱾ ᱟᱨ ᱚᱱᱟ ᱱᱟᱦᱟᱜ ᱯᱟᱹᱪᱷᱞᱟᱹ ᱨᱮ ᱡᱟᱦᱟᱸ ᱵᱤᱞᱰᱤᱝ ᱧᱮᱞᱚᱜ ᱠᱟᱱᱟ, ᱚᱱᱟ ᱫᱩᱭ ᱛᱟᱞᱟ ᱵᱤᱞᱰᱤᱝ ᱨᱮ ᱱᱟᱦᱟᱜ ᱞᱤᱧ ᱵᱟᱥᱟᱭᱮᱱᱟ᱾ ᱟᱨ ᱜᱳᱨᱟ ᱫᱟ ᱫᱚ ᱱᱟᱦᱟᱜ ᱨᱩᱢ ᱥᱮᱫ ᱨᱮ ᱢᱮᱱᱟᱭᱟ, ᱤᱧ ᱫᱚ ᱵᱟᱨᱦᱮ ᱥᱮᱫ ᱤᱧ ᱚᱰᱚᱠ ᱟᱠᱟᱱᱟ᱾ ᱟᱫᱚ ᱱᱤᱛᱚᱜ ᱱᱟᱦᱟᱜ ᱚᱱᱟ ᱨᱩᱢ ᱥᱮᱫ ᱜᱮ ᱥᱮᱱ ᱦᱩᱭᱩᱜᱼᱟ ᱱᱟᱦᱟᱜ, ᱟᱨ ᱡᱚᱢ ᱵᱟᱲᱟ ᱠᱟᱛᱮᱫ ᱱᱟᱦᱟᱜ ᱚᱰᱚᱠ ᱦᱩᱭᱩᱜᱼᱟ ᱱᱟᱦᱟᱜ, ᱚᱲᱟᱜ ᱥᱮᱱ ᱦᱩᱭᱩᱜᱼᱟ ᱱᱟᱦᱟᱜ᱾ ᱛᱮᱦᱮᱧ ᱫᱚ ᱱᱟᱦᱟᱜ ᱥᱮᱱ ᱦᱩᱭᱩᱜᱼᱟ᱾ ᱱᱤᱛᱚᱜ ᱴᱟᱭᱤᱢ ᱱᱟᱦᱟᱜ ᱦᱩᱭᱩᱜ ᱠᱟᱱᱟ 1 ᱵᱟᱡᱮ ᱞᱮᱠᱟ ᱥᱟᱰᱮ ᱠᱟᱱᱟ ᱱᱤᱛᱚᱜ ᱫᱚ᱾ ᱟᱨ ᱱᱩᱭ ᱫᱟᱫᱟ ᱦᱚᱲ ᱫᱚ ᱱᱟᱦᱟᱜ ᱱᱚᱰᱮ ᱫᱚ ᱥᱟᱨᱵᱷᱤᱥ ᱪᱟᱹᱠᱨᱤᱭᱟ ᱱᱟᱦᱟᱜ, ᱮᱱᱠᱷᱟᱱ ᱫᱚ ᱱᱚᱣᱟ ᱠᱳᱣᱟᱴᱚᱨ ᱠᱚᱨᱮ ᱱᱟᱦᱟᱜ ᱱᱚᱰᱮ ᱜᱮ ᱱᱟᱦᱟᱜ ᱛᱟᱦᱮᱱᱟ᱾ ᱮᱱᱠᱷᱟᱱ ᱫᱚ ᱱᱟᱦᱟᱜ ᱱᱚᱰᱮ ᱜᱮ ᱛᱟᱦᱮᱸ ᱦᱩᱭ ᱞᱮᱱᱟ, ᱟᱨ ᱱᱤᱛᱚᱜ ᱱᱟᱦᱟᱜ ᱡᱚᱢ ᱵᱟᱲᱟ ᱠᱟᱛᱮᱫ ᱱᱟᱦᱟᱜ ᱨᱩᱣᱟᱹᱲ ᱦᱩᱭᱩᱜᱼᱟ ᱱᱟᱦᱟᱜ ᱚᱲᱟᱜ ᱥᱮᱫ ᱫᱚ᱾ ᱟᱨ ᱫᱟᱫᱟ ᱦᱚᱲᱮ ᱢᱮᱱᱮᱫᱼᱟ, ᱡᱤᱞ ᱠᱚ ᱡᱚᱢ ᱵᱟᱲᱟ ᱧᱚᱜ ᱵᱤᱱ, ᱟᱨ ᱥᱤᱢ ᱡᱤᱞ ᱠᱚ ᱟᱹᱜᱩ ᱧᱚᱜ ᱟᱠᱟᱫᱼᱟᱭ, ᱟᱨ ᱤᱥᱤᱱ ᱵᱟᱲᱟ ᱱᱟᱦᱟᱜ ᱱᱤᱛᱚᱜ ᱪᱟᱹᱞᱩ ᱟᱠᱟᱱᱟ ᱨᱩᱢ ᱨᱮ᱾ ᱟᱫᱚ ᱡᱚᱢ ᱵᱟᱲᱟ ᱠᱟᱛᱮᱫ ᱱᱟᱦᱟᱜ ᱵᱤᱫᱟᱹᱭ ᱠᱟᱹᱞᱤᱧᱟ ᱫᱟᱫᱟ ᱦᱚᱲ᱾ ᱟᱫᱚ ᱴᱷᱤᱠ ᱜᱮᱭᱟ, ᱱᱤᱛᱚᱜ ᱱᱟᱦᱟᱜ ᱚᱱᱟ ᱨᱩᱢ ᱥᱮᱫ ᱜᱮ ᱥᱮᱴᱮᱨ ᱦᱩᱭᱩᱜᱼᱟ, ᱟᱨ ᱜᱚᱨᱟ ᱫᱟ ᱫᱚ ᱨᱩᱢ ᱵᱷᱤᱛᱟᱹᱨ ᱨᱮ ᱱᱟᱦᱟᱜ ᱢᱮᱱᱟᱭᱟ᱾ ᱟᱨ ᱱᱤᱛᱚᱜ ᱫᱚ ᱫᱟᱫᱟ ᱦᱚᱲᱟᱜ ᱨᱩᱢ ᱥᱮᱴᱮᱨ ᱦᱩᱭᱱᱟ᱾ ᱟᱨ ᱜᱚᱨᱟ ᱫᱟ ᱫᱚ ᱜᱤᱛᱤᱡ ᱟᱠᱟᱱᱟᱭ᱾ ᱱᱚᱸᱰᱮ ᱨᱩᱢ ᱨᱮ ᱢᱮᱱᱟᱭᱟ, ᱵᱷᱤᱰᱤᱭᱳ ᱠᱚ ᱧᱮᱞ ᱵᱟᱲᱟᱭᱮᱫᱼᱟ᱾ ᱟᱨ ᱟᱹᱞᱤᱧ ᱜᱮ ᱱᱟᱦᱟᱜ ᱜᱚᱨᱟᱫᱟ ᱛᱟᱹᱞᱤᱧ ᱜᱮ ᱛᱟᱦᱮᱱᱟᱞᱤᱧ, ᱟᱨ ᱱᱤᱛᱚᱜ ᱱᱟᱦᱟᱜ ᱡᱚᱢ ᱵᱟᱲᱟ ᱠᱟᱛᱮᱫ ᱨᱩᱣᱟᱹᱲ ᱦᱩᱭᱩᱜᱼᱟ ᱱᱟᱦᱟᱜ᱾ ᱟᱨ ᱜᱚᱨᱟᱫᱟ ᱫᱚ ᱯᱩᱨᱟᱹ ᱦᱚᱞᱟᱭ ᱞᱟᱸᱜᱟ ᱛᱮ ᱯᱟᱞᱮᱫ ᱯᱩᱨᱟᱹ ᱟᱨᱟᱢ ᱟᱠᱟᱱᱟᱭ᱾ ᱪᱮᱫ ᱵᱚ ᱪᱤᱠᱟᱹᱭᱟ? ᱦᱳᱭ, ᱟᱨ ᱱᱤᱛᱚᱜ ᱟᱨ ᱫᱟᱫᱟ ᱦᱚᱲ ᱫᱚ ᱱᱟᱦᱟᱜ ᱰᱤᱭᱩᱴᱤ ᱥᱮᱱ ᱟᱠᱟᱱᱟ, ᱟᱨ ᱫᱟᱫᱟ ᱦᱚᱲᱤᱡ ᱵᱟᱹᱵᱩ ᱜᱤᱫᱽᱨᱟᱹ ᱯᱷᱤᱞᱢᱮ ᱧᱮᱞᱮᱜᱼᱟ᱾ ᱦᱮᱡ᱾ ᱵᱟᱹᱵᱩ, ᱫᱷᱚᱨᱟ, ᱫᱷᱚᱨᱟ, ᱪᱮᱫ ᱧᱮᱞ? हाय कर दो। हाय बोल दो, हाय बोल दो तुमने। हाय बोल दो। हाय बोलो। और आपका नाम बताओ, आपका नाम क्या है? क्या? अच्छा से बोलो। अच्छा से बोलो। हैं? ᱟᱪᱪᱷᱟ᱾ ᱟᱨ ᱫᱟᱫᱟ ᱦᱚᱲ ᱫᱚ ᱱᱟᱦᱟᱜ ᱰᱤᱭᱩᱴᱤ ᱥᱮᱱ ᱟᱠᱟᱱᱟ ᱟᱨ ᱦᱤᱡᱩᱜᱼᱟ ᱱᱟᱦᱟᱜ ᱱᱤᱛᱚᱜ, ᱟᱨ ᱦᱮᱡ ᱵᱟᱲᱟ ᱠᱟᱛᱮᱫ ᱱᱟᱦᱟᱜ ᱡᱚᱢ ᱵᱟᱲᱟ ᱠᱟᱛᱮᱫ ᱵᱤᱫᱟᱹᱭ ᱠᱟᱹᱞᱤᱧᱟ ᱟᱨ ᱥᱮᱱᱚᱜᱼᱟ ᱱᱟᱦᱟᱜ ᱞᱤᱧ ᱟᱹᱞᱤᱧ ᱦᱚᱸ᱾ ᱟᱹᱞᱤᱧ ᱢᱟ ᱱᱟᱦᱟᱜ ᱳᱰᱤᱥᱟ ᱠᱚᱲᱟ ᱠᱟᱱᱟ ᱱᱟᱦᱟᱜ ᱞᱤᱧ᱾ ᱟᱨ ᱱᱤᱛᱚᱜ ᱪᱟᱭᱵᱟᱥᱟ ᱱᱟᱦᱟᱜ ᱢᱮᱱᱟᱜ, ᱡᱷᱟᱲᱠᱷᱚᱸᱰ ᱫᱤᱥᱚᱢ ᱨᱮ ᱢᱮᱱᱟᱜ ᱞᱤᱧᱟ ᱱᱤᱛᱚᱜ ᱢᱟ᱾ ᱟᱨ ᱜᱚᱨᱟᱫᱟ ᱢᱟ ᱱᱟᱦᱟᱜ ᱯᱮ ᱵᱟᱰᱟᱭ ᱜᱮᱭᱟ, ᱱᱩᱭ ᱢᱟ ᱛᱤᱨᱤᱝ ᱵᱞᱚᱠ ᱟᱨ ᱤᱧ ᱫᱚ ᱱᱟᱦᱟᱜ ᱠᱩᱥᱢᱤ ᱵᱞᱚᱠ᱾ ᱟᱨ ᱥᱩᱨ ᱥᱩᱨ ᱜᱮᱭᱟ ᱱᱟᱦᱟᱜ ᱟᱞᱮ ᱫᱚ, ᱟᱞᱮ ᱠᱷᱚᱱᱟᱜ ᱫᱚ 30 ᱠᱤᱞᱳᱢᱤᱴᱟᱨ ᱱᱟᱦᱟᱜ ᱯᱟᱠᱷᱟ ᱯᱟᱠᱷᱤ ᱰᱤᱯᱷᱟᱨᱮᱱᱥ ᱢᱮᱱᱟᱜᱼᱟ᱾ ᱟᱨ ᱴᱷᱤᱠ ᱜᱮᱭᱟ, ᱱᱤᱛᱚᱜ ᱫᱟᱫᱟ ᱜᱮᱞᱤᱧ ᱛᱟᱺᱜᱤ ᱟᱠᱟᱫᱮ, ᱫᱟᱫᱟ ᱦᱮᱡ ᱠᱟᱛᱮ ᱱᱟᱦᱟᱜ ᱡᱚᱢ ᱵᱟᱲᱟ ᱠᱟᱛᱮ ᱞᱮ ᱨᱩᱣᱟᱹᱲᱟ᱾ ᱫᱟᱫᱟ ᱦᱚᱲᱮ ᱦᱮᱡ ᱮᱱᱟ ᱟᱨ ᱰᱤᱭᱩᱴᱤ ᱠᱷᱚᱱᱟᱜ ᱦᱮᱡ ᱮᱱᱟ ᱟᱨ ᱡᱚᱢ ᱵᱟᱲᱟ ᱠᱮᱜᱼᱟ ᱞᱮ, ᱡᱚᱢ ᱵᱟᱲᱟ ᱠᱟᱛᱮ ᱱᱟᱦᱟᱜ ᱱᱤᱛᱚᱜ ᱵᱤᱫᱟᱹᱭ ᱠᱟᱹᱞᱤᱧ ᱠᱟᱱᱟ ᱜᱚᱨᱟᱫᱟ ᱥᱟᱞᱟᱜ᱾ ᱟᱨ ᱚᱱᱟ ᱜᱟᱹᱰᱤ ᱛᱮ ᱱᱟᱦᱟᱜ ᱞᱤᱧ ᱥᱮᱱᱚᱜᱼᱟ᱾ ᱜᱚᱨᱟᱫᱟ ᱜᱟᱹᱰᱤ ᱤᱭᱟᱹᱭᱮᱫᱼᱟ, ᱪᱟᱹᱞᱩᱭ ᱞᱟᱹᱜᱤᱫ ᱱᱟᱦᱟᱜ᱾ ᱟᱨ ᱴᱷᱤᱠ ᱜᱮᱭᱟ, ᱱᱤᱛᱚᱜ ᱫᱚ ᱱᱟᱦᱟᱜ ᱚᱲᱟᱜ ᱥᱮᱴᱮᱨ ᱠᱟᱛᱮᱫ ᱜᱮ ᱱᱟᱦᱟᱜ ᱵᱚᱱ ᱧᱟᱯᱟᱢᱟ᱾ ᱟᱨ ᱫᱟᱫᱟ ᱦᱚᱲ ᱱᱟᱦᱟᱜ ᱱᱩᱭ ᱜᱮ ᱱᱟᱦᱟᱜ ᱠᱤᱝᱯᱷᱤᱥᱚᱨ ᱢᱮᱱᱮᱡᱟᱨ ᱫᱚ ᱱᱟᱦᱟᱜ, ᱟᱨ ᱢᱟᱲᱟᱝ ᱨᱮᱦᱚᱸ ᱯᱮ ᱧᱮᱞ ᱟᱠᱟᱫᱮ ᱜᱮᱭᱟ᱾ ᱱᱤᱛᱚᱜ ᱫᱚ ᱱᱟᱦᱟᱜ ᱞᱤᱧ ᱚᱰᱚᱠ ᱟᱠᱟᱱᱟ ᱟᱨ ᱱᱚᱰᱮ ᱱᱟᱦᱟᱜ ᱜᱮᱨᱮᱡᱽ ᱨᱮ ᱱᱟᱥᱮᱱᱟᱜ ᱱᱚᱣᱟ ᱜᱟᱹᱰᱤ ᱞᱤᱧ ᱡᱩᱛᱨᱟᱹᱣ ᱧᱚᱜᱮᱜᱼᱟ᱾ ᱮᱱᱠᱷᱟᱱ ᱱᱟᱦᱟᱜ ᱱᱚᱜᱼᱚᱭ ᱱᱟᱦᱟᱜ ᱱᱚᱰᱮ ᱛᱤᱸᱜᱩ ᱧᱚᱜ ᱞᱟᱜᱼᱟ ᱞᱤᱧ ᱜᱟᱹᱰᱤ᱾ ᱟᱨ ᱱᱤᱛᱚᱜ ᱫᱚ ᱱᱟᱦᱟᱜ ᱪᱟᱭᱵᱟᱥᱟ ᱨᱮᱜᱮ ᱢᱮᱱᱟᱜ ᱞᱤᱧᱟ, ᱪᱟᱭᱵᱟᱥᱟ ᱵᱟᱡᱟᱨ ᱨᱮᱜᱮ ᱱᱟᱦᱟᱜ᱾ ᱟᱨ ᱱᱤᱛᱚᱜ ᱱᱟᱦᱟᱜ ᱰᱟᱭᱨᱮᱠᱴ ᱥᱤᱫᱷᱟᱹ ᱚᱲᱟᱜ ᱩᱛᱟᱹᱨ ᱱᱟᱦᱟᱜ ᱥᱮᱱ ᱦᱩᱭᱩᱜᱼᱟ ᱱᱚᱰᱮ ᱠᱷᱚᱱᱟᱜ, ᱪᱟᱭᱵᱟᱥᱟ ᱠᱷᱚᱱᱟᱜ᱾ ᱟᱨ ᱱᱤᱛᱚᱜ ᱫᱚ ᱱᱟᱦᱟᱜ ᱚᱠᱟ ᱨᱮᱦᱚᱸ ᱛᱤᱸᱜᱩ ᱫᱚ ᱱᱟᱦᱟᱜ ᱵᱟᱝ ᱦᱩᱭᱩᱜᱼᱟ᱾ ᱟᱨ ᱱᱤᱛᱚᱜ ᱫᱚ ᱱᱟᱦᱟᱜ ᱚᱲᱟᱜ ᱤᱧ ᱥᱮᱴᱮᱨ ᱮᱱᱟ᱾ ᱟᱨ ᱮᱱᱟᱝ ᱱᱟᱦᱟᱜ ᱵᱷᱤᱰᱤᱭᱳ ᱠᱚᱦᱚᱸ ᱵᱟᱹᱧ ᱵᱮᱱᱟᱣ ᱜᱚᱫ ᱫᱟᱲᱮᱭᱟᱫᱼᱟ, ᱤᱧᱟᱹᱜ ᱢᱳᱵᱟᱭᱤᱞ ᱨᱮᱢᱟ ᱵᱮᱴᱨᱤ ᱛᱤᱧ ᱪᱟᱵᱟᱭᱮᱱᱟ ᱮᱱᱟᱝ ᱢᱟ᱾ ᱟᱨ ᱯᱟᱣᱟᱨ ᱵᱮᱝᱠ ᱢᱟ ᱱᱟᱦᱟᱜ ᱵᱟᱹᱧ ᱤᱫᱤ ᱛᱚᱨᱟ ᱞᱟᱜᱼᱟ ᱪᱮ, ᱮᱱᱠᱷᱟᱱ ᱢᱳᱵᱟᱭᱤᱞ ᱦᱚᱸ ᱛᱤᱧ ᱯᱩᱨᱟᱹ ᱥᱩᱭᱤᱪ ᱚᱯᱷ ᱩᱛᱟᱹᱨ ᱮᱱᱟ᱾ ᱟᱨ ᱡᱟᱦᱟᱸ ᱜᱟᱹᱰᱤ ᱛᱮ ᱱᱟᱦᱟᱜ ᱜᱚᱨᱟᱫᱟᱭ ᱟᱹᱜᱩ ᱦᱚᱴᱚ ᱠᱟᱹᱫᱤᱧᱟ, ᱚᱱᱟ ᱜᱟᱹᱰᱤ ᱨᱮ ᱪᱟᱨᱡᱤᱝ ᱵᱟᱠᱷᱨᱟ ᱥᱩᱵᱤᱫᱷᱟ ᱵᱟᱭ ᱛᱟᱦᱮᱸ ᱞᱮᱱ ᱛᱮ ᱱᱟᱦᱟᱜ ᱵᱟᱹᱧ ᱪᱟᱨᱡᱤᱝ ᱫᱟᱲᱮᱭᱟᱫᱼᱟ᱾ ᱮᱱᱠᱷᱟᱱ ᱱᱤᱛᱚᱜ ᱱᱟᱦᱟᱜ ᱚᱲᱟᱜ ᱥᱮᱴᱮᱨ ᱠᱟᱛᱮᱫ ᱛᱮ ᱱᱤᱛᱚᱜ ᱚᱲᱟᱜ ᱨᱮ ᱱᱟᱦᱟᱜ ᱪᱟᱨᱡᱤᱝ ᱵᱚᱥᱟᱣ ᱧᱚᱜ ᱠᱮᱜᱼᱟ᱾ ᱟᱨ ᱱᱟᱦᱟᱜ ᱱᱤᱛᱚᱜ ᱩᱛᱟᱹᱨ ᱱᱟᱦᱟᱜ ᱵᱷᱤᱰᱤᱭᱳᱧ ᱵᱮᱱᱟᱣᱮᱫᱼᱟ᱾ ᱟᱨ ᱱᱤᱛᱚᱜ ᱫᱚ ᱱᱟᱦᱟᱜ ᱤᱧᱟᱹᱜ ᱨᱩᱢ ᱨᱮᱜᱮ ᱢᱤᱱᱟᱹᱧᱟ᱾ ᱟᱨ ᱚᱱᱮ ᱚᱱᱠᱟ ᱱᱤᱛᱚᱜ ᱫᱚ ᱱᱟᱦᱟᱜ ᱚᱲᱟᱜ ᱥᱮᱴᱮᱨ ᱦᱩᱭᱱᱟ᱾ ᱟᱨ ᱱᱚᱣᱟ ᱢᱟᱲᱟᱝ ᱵᱷᱤᱰᱤᱭᱳ ᱱᱟᱦᱟᱜ, ᱱᱚᱣᱟ ᱢᱟᱲᱟᱝ ᱢᱤᱫᱴᱟᱜ ᱵᱷᱤᱰᱤᱭᱳᱧ ᱟᱲᱟᱜ ᱞᱟᱜ ᱛᱟᱦᱮᱸᱫ, ᱚᱱᱟ ᱵᱷᱤᱰᱤᱭᱳ ᱨᱮ ᱱᱟᱦᱟᱜ ᱠᱤᱪᱷᱤ ᱠᱚᱢᱮᱱᱴ ᱦᱮᱡ ᱧᱚᱜ ᱞᱮᱱᱟ ᱡᱮ ᱚᱥᱛᱷᱤ ᱵᱚᱞᱮ ᱮᱱᱮᱡ ᱮᱢ ᱦᱤᱡᱩᱜ ᱠᱟᱱᱟ ᱪᱮ ᱵᱟᱝᱟ᱾ ᱚᱱᱟ ᱪᱷᱳᱴᱟ ᱩᱥᱛᱤ ᱱᱟᱦᱟᱜ᱾ ᱟᱫᱚ ᱪᱷᱳᱴᱟ ᱩᱥᱛᱤ ᱵᱚᱞ ᱮᱱᱮᱡ ᱫᱚ ᱱᱟᱦᱟᱜ ᱤᱧ ᱵᱟᱝᱟᱜ ᱠᱟᱱᱟ ᱤᱧ ᱫᱚ᱾ ᱟᱨ ᱤᱧᱟᱹᱜ ᱦᱚᱲᱢᱚ ᱱᱟᱦᱟᱜ ᱚᱱᱟ ᱴᱷᱤᱠ ᱚᱱᱠᱟ ᱵᱮᱥ ᱴᱷᱤᱠ ᱵᱟᱭ ᱛᱟᱦᱮᱸ ᱴᱷᱤᱠ ᱫᱷᱟᱨᱟ ᱧᱚᱜᱚᱜ ᱠᱟᱱᱟ ᱪᱮ᱾ ᱮᱱᱠᱷᱟᱱ 2-3 ᱫᱤᱱ ᱱᱟᱦᱟᱜ ᱠᱤᱪᱷᱤ ᱱᱤᱛᱚᱜ ᱨᱮᱥᱴ ᱧᱚᱜ ᱦᱩᱭᱩᱜᱼᱟ ᱱᱟᱦᱟᱜ, ᱤᱱᱟᱹ ᱯᱚᱨᱮ ᱱᱟᱦᱟᱜ ᱮᱱᱮᱡ ᱦᱩᱭᱩᱜᱼᱟ ᱱᱟᱦᱟᱜ᱾ ᱟᱫᱚ ᱴᱷᱤᱠ ᱜᱮᱭᱟ ᱱᱟᱦᱟᱜ, ᱚᱱᱮ ᱚᱱᱠᱟ ᱩᱥᱛᱤ ᱵᱚᱞ ᱮᱱᱮᱡ ᱦᱚᱸ ᱵᱟᱹᱧ ᱥᱮᱱᱚᱜ ᱠᱟᱱᱟ᱾ ᱱᱤᱛᱚᱜ ᱢᱟ ᱚᱲᱟᱜ ᱤᱧ ᱥᱮᱴᱮᱨ ᱮᱱᱟ᱾ ᱟᱨ ᱴᱷᱤᱠ ᱜᱮᱭᱟ ᱱᱟᱦᱟᱜ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱟᱨ ᱞᱟᱥᱴ ᱨᱮ ᱱᱟᱦᱟᱜ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾